ᱟᱨᱮ ᱵᱟᱝᱟ, ᱵᱟᱝᱟ, ᱛᱮᱦᱮᱧ ᱥᱤᱸᱜᱟᱹᱲ ᱵᱮᱲᱟ ᱫᱚ ᱮᱠᱟᱞ ᱜᱮ ᱵᱟᱹᱧ ᱥᱚᱢᱚᱭ ᱫᱟᱲᱮᱭᱟᱜ ᱠᱟᱱᱟ᱾ ᱛᱮᱦᱮᱧ ᱥᱤᱸᱜᱟᱹᱲ ᱫᱚ ᱮᱨᱟᱧ ᱥᱟᱞᱟᱜ ᱩᱰᱩᱠᱚᱜ ᱨᱮᱱᱟᱜ ᱢᱮᱱᱟᱜᱼᱟ᱾ ᱜᱟᱯᱟ? ᱦᱮᱸ, ᱜᱟᱯᱟ ᱱᱤᱦᱟᱹᱛᱤᱧ ᱦᱤᱡᱩᱜ ᱠᱟᱱᱟ᱾ ᱳᱠᱮ, ᱳᱠᱮ, ᱟᱪᱪᱷᱟ, ᱟᱪᱪᱷᱟ, ᱴᱷᱤᱠ ᱜᱮᱭᱟ, ᱴᱷᱤᱠ ᱜᱮᱭᱟ᱾ ᱚᱱᱤᱞ᱾ ᱭᱮᱥ, ᱥᱟᱨ᱾ ᱱᱚᱣᱟ ᱯᱷᱟᱭᱤᱞ ᱵᱷᱟᱜᱮ ᱴᱷᱤᱠ ᱧᱮᱞ ᱜᱚᱫ ᱠᱟᱜ ᱢᱮᱥᱮ᱾ Okay, sir. Good morning, sir. Good morning. ᱫᱮᱞᱟ, ᱫᱮᱞᱟ ᱢᱟᱢᱩ, ᱫᱮᱞᱟ᱾ ᱱᱚᱣᱟ ᱯᱷᱟᱭᱤᱞ ᱴᱟᱜ ᱧᱮᱞ ᱯᱮᱥᱮ ᱵᱷᱚᱬᱡᱟ᱾ ᱦᱚᱞᱟ ᱟᱹᱵᱤᱱᱟᱜ ᱠᱟᱛᱷᱟᱧ ᱩᱭᱦᱟᱹᱨ ᱵᱟᱲᱟᱭᱮᱫ ᱛᱟᱦᱮᱸᱫ᱾ ᱤᱧᱟᱜ ᱠᱟᱛᱷᱟ? ᱤᱧᱟᱜ ᱠᱟᱛᱷᱟ ᱟᱨᱦᱚᱸ ᱪᱮᱫ ᱮᱢ ᱩᱭᱦᱟᱹᱨᱮᱫ ᱛᱟᱦᱮᱸᱫ? ᱟᱹᱵᱤᱱ ᱟᱨᱦᱚᱸ ᱥᱚᱝᱥᱟᱨ ᱵᱤᱱ᱾ ᱵᱟᱝᱟ, ᱵᱟᱝᱟ, ᱚᱱᱟ ᱠᱚᱨᱢᱚ ᱫᱚ ᱟᱞᱚᱢ ᱢᱮᱛᱟᱹᱧᱟ ᱵᱷᱚᱬᱡᱟ᱾ ᱟᱢ ᱦᱟᱛᱚᱢ 4 ᱥᱮᱨᱢᱟ ᱨᱤᱱᱤᱡ ᱜᱤᱫᱽᱨᱟᱹ ᱵᱟᱹᱜᱤ ᱦᱚᱴᱚ ᱠᱟᱛᱮ ᱥᱚᱨᱚᱜ ᱛᱮ ᱪᱟᱞᱟᱣ ᱮᱱᱟᱭ᱾ ᱱᱤᱛᱚᱜ ᱩᱱᱤ ᱜᱤᱫᱽᱨᱟᱹ ᱱᱟᱯᱟᱭ ᱥᱟᱺᱦᱤᱡ ᱛᱤᱧ ᱦᱟᱨᱟ ᱵᱩᱨᱩ ᱫᱟᱲᱮᱭᱟᱭ ᱠᱷᱟᱱ ᱜᱮ ᱤᱧ ᱫᱚ ᱠᱩᱥᱤ᱾ ᱢᱮᱱᱠᱷᱟᱱ ᱩᱱᱤ ᱜᱤᱫᱽᱨᱟᱹ ᱢᱤᱥᱨᱟᱢ ᱴᱷᱮᱱ ᱛᱤᱱ ᱫᱤᱱ ᱵᱤᱱ ᱫᱚᱦᱚᱭᱮᱭᱟ? ᱚᱱᱟᱛᱤᱧ ᱞᱟᱹᱭᱮᱫ ᱛᱟᱦᱮᱸᱫ ᱡᱮ ᱵᱟᱝᱟ, ᱵᱟᱝᱟ ᱵᱷᱚᱬᱡᱟ, ᱚᱱᱟ ᱠᱚᱨᱮ ᱫᱚ ᱤᱧ ᱫᱚ ᱟᱫᱚ ᱵᱟᱹᱱᱩᱜ ᱤᱧᱟ᱾ ᱤᱱᱟᱹ ᱪᱷᱟᱲᱟ ᱥᱟᱹᱨᱤ ᱠᱟᱛᱷᱟ